ᱟᱵᱚ ᱚᱞ ᱯᱟᱲᱦᱟᱣ ᱵᱟᱝᱛᱮ ᱦᱚᱲ ᱵᱚᱠᱟ ᱠᱚ ᱵᱮᱱᱟᱣᱮᱫ ᱵᱚᱱᱟ᱾ ᱟᱵᱚᱨᱮᱱ ᱠᱩᱲᱤ ᱜᱤᱫᱽᱨᱟᱹ ᱠᱚ ᱯᱟᱲᱦᱟᱣ ᱠᱚᱯᱮ, ᱠᱮᱴᱮᱡ ᱠᱚᱯᱮ, ᱟᱨ ᱩᱱᱠᱩ ᱜᱤᱫᱟᱹᱨ ᱠᱚᱣᱟᱜ ᱯᱟᱲᱦᱟᱣ ᱨᱮᱭᱟᱜ ᱥᱟᱱᱟᱢ ᱡᱤᱢᱢᱟ ᱱᱤᱛ ᱥᱚᱨᱠᱟᱨ ᱮ ᱨᱟᱠᱟᱵᱟ, ᱚᱱᱟ ᱠᱟᱹᱱᱩᱱ ᱤᱧ ᱵᱮᱱᱟᱣ ᱟᱯᱮ ᱠᱟᱱᱟ ᱦᱟᱸᱜ᱾ ᱟᱵᱚᱨᱮᱱ ᱜᱤᱫᱟᱹᱨ ᱠᱚᱫᱚ ᱚᱞᱚᱜ ᱯᱟᱲᱦᱟᱜ ᱫᱚ ᱟᱞᱚᱯᱮ ᱵᱟᱹᱜᱤ ᱦᱚᱪᱚ ᱠᱚᱣᱟ᱾ आदिवासी, दलित, पिछड़ा, अल्पसंख्यक बच्चा भी अब डॉक्टर, इंजीनियर बनने से वंचित नहीं होगा, उसको सहायता राशि अब झारखंड सरकार उपलब्ध कराएगी। ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾ ᱥᱟᱱᱟᱢ ᱜᱚ ᱵᱟᱵᱟ, ᱵᱚᱭᱦᱟ, ᱢᱤᱥᱨᱟ, ᱢᱟᱹᱡᱷᱤ ᱦᱟᱲᱟᱢ, ᱜᱚᱰᱮᱛ, ᱱᱟᱭᱠᱮ ᱠᱚ, ᱥᱟᱱᱟᱢ ᱠᱷᱚᱱ ᱯᱟᱹᱦᱤᱞ ᱟᱹᱞᱤᱧ ᱥᱮᱱ ᱠᱷᱚᱱ ᱟᱹᱰᱤ ᱟᱹᱰᱤ ᱥᱟᱨᱦᱟᱣ ᱟᱨ ᱜᱩᱱ ᱢᱟᱱᱟᱣ ᱡᱚᱦᱟᱨ᱾ ᱥᱚᱨᱠᱟᱨ ᱟᱨᱚ ᱢᱤᱫ ᱫᱷᱟᱣ ᱟᱯᱮ ᱞᱟᱹᱜᱤᱫ ᱟᱭᱢᱟ ᱞᱮᱠᱟᱱᱟᱜ ᱭᱳᱡᱽᱱᱟ ᱢᱚᱴᱨᱟ ᱠᱟᱛᱮ ᱟᱯᱮᱭᱟᱜ ᱯᱚᱧᱪᱟᱭᱮᱛ ᱨᱮ ᱱᱚᱣᱟ ᱠᱮᱢᱯ ᱞᱟᱜᱟᱣ ᱟᱠᱟᱱᱟ᱾ ᱱᱚᱝᱠᱟ ᱜᱮ ᱠᱮᱢᱯ ᱯᱟᱹᱦᱤᱞ ᱦᱚᱸ 2021-22 ᱨᱮᱞᱮ ᱞᱟᱜᱟᱣ ᱞᱮᱫᱟ, ᱫᱚᱥᱟᱨ ᱫᱷᱟᱣ ᱟᱨᱦᱚᱸ 2022 ᱨᱮᱞᱮ ᱞᱟᱜᱟᱣ ᱞᱮᱫᱟ, ᱟᱨ ᱱᱚᱣᱟ 2023 ᱨᱮ ᱟᱨᱦᱚᱸ ᱢᱤᱫ ᱫᱷᱟᱣ ᱠᱮᱢᱯ ᱟᱯᱮᱭᱟᱜ ᱯᱚᱧᱪᱟᱭᱮᱛ ᱨᱮ, ᱟᱯᱮᱭᱟᱜ ᱟᱹᱛᱩ ᱥᱩᱨ ᱠᱚᱨᱮ ᱞᱟᱜᱟᱣ ᱟᱠᱟᱱᱟ᱾ ᱟᱨ ᱡᱟᱦᱟᱸ ᱞᱮᱠᱟ ᱩᱱ ᱡᱚᱠᱷᱚᱡ ᱟᱯᱮᱭᱟᱜ ᱨᱮᱸᱜᱮᱡ ᱛᱮᱛᱟᱝ ᱠᱟᱛᱷᱟ ᱛᱟᱦᱮᱸ ᱞᱮᱱᱟ, ᱚᱱᱟ ᱨᱮᱭᱟᱜ ᱫᱚᱨᱠᱷᱟᱥᱛ ᱠᱚᱯᱮ ᱮᱢ ᱵᱟᱲᱟ ᱞᱮᱫᱟ᱾ ᱚᱠᱚᱭ ᱯᱮᱱᱥᱚᱱ ᱵᱟᱭ ᱧᱟᱢ ᱮᱫᱟ, ᱚᱠᱚᱭ ᱚᱲᱟᱜ ᱵᱟᱭ ᱧᱟᱢ ᱮᱫᱟ, ᱚᱠᱚᱭᱟᱜ ᱚᱛ ᱦᱟᱥᱟ ᱨᱮᱭᱟᱜ ᱵᱤᱵᱟᱫ ᱢᱮᱱᱟᱜ ᱛᱟᱭᱟ, ᱚᱠᱚᱭᱟᱜ ᱱᱚᱠᱨᱤ ᱪᱟᱹᱠᱨᱤ ᱨᱮᱭᱟᱜ ᱵᱤᱥᱚᱭ ᱛᱟᱦᱮᱸ ᱞᱮᱱᱟ, ᱚᱠᱚᱭᱟᱜ ᱪᱟᱥᱟ ᱵᱟᱥᱟ ᱨᱮᱭᱟᱜ ᱵᱤᱥᱚᱭ ᱛᱟᱦᱮᱸ ᱞᱮᱱᱟ, ᱟᱭᱢᱟ ᱞᱮᱠᱟᱱ ᱫᱚᱨᱠᱷᱟᱥᱛ ᱩᱱ ᱡᱚᱠᱷᱚᱡ ᱠᱚ ᱮᱢ ᱞᱮᱫᱟ᱾ ᱟᱨ ᱯᱟᱹᱦᱤᱞ ᱫᱷᱟᱣ ᱠᱮᱢᱯ ᱞᱮ ᱞᱟᱜᱟᱣ ᱞᱮᱫᱟ, ᱩᱱ ᱡᱚᱠᱷᱚᱡ ᱯᱩᱨᱟᱹ ᱡᱷᱟᱲᱠᱷᱚᱸᱰ ᱫᱤᱥᱚᱢ ᱠᱷᱚᱱ ᱞᱟᱜᱽᱵᱷᱟᱜᱽ 35 ᱞᱟᱠᱷ ᱟᱞᱮ ᱟᱵᱮᱫᱚᱱ ᱞᱮ ᱧᱟᱢ ᱞᱮᱫᱟ᱾ ᱟᱨ ᱡᱟᱵ ᱫᱚᱥᱟᱨ ᱫᱷᱟᱣ ᱱᱚᱣᱟ ᱠᱮᱢᱯ ᱱᱚᱝᱠᱟ ᱜᱮ ᱯᱚᱧᱪᱟᱭᱮᱛ ᱯᱚᱧᱪᱟᱭᱮᱛ, ᱟᱹᱛᱩ ᱟᱹᱛᱩ ᱞᱮ ᱞᱟᱜᱟᱣ ᱞᱮᱫᱟ, ᱛᱚ ᱞᱟᱜᱽᱵᱷᱟᱜᱽ 55 ᱞᱟᱠᱷ ᱟᱵᱮᱫᱚᱱ ᱟᱨᱦᱚᱸ ᱞᱮ ᱧᱟᱢ ᱠᱮᱫᱟ᱾ ᱢᱚᱴᱟᱢᱩᱴᱤ ᱵᱩᱡᱷᱟᱹᱣ ᱯᱮ, ᱱᱚᱣᱟ ᱵᱟᱨ ᱫᱷᱟᱣ ᱠᱮᱢᱯ ᱨᱮ 80 ᱞᱟᱠᱷ ᱠᱷᱚᱱ ᱦᱚᱸ ᱡᱟᱹᱥᱛᱤ ᱟᱞᱮ ᱟᱯᱮᱭᱟᱜ ᱟᱹᱛᱩ ᱫᱤᱥᱚᱢ ᱨᱮ ᱡᱮ ᱥᱚᱢᱚᱥᱭᱟ ᱢᱮᱱᱟᱜᱼᱟ, ᱚᱱᱟ ᱨᱮᱭᱟᱜ ᱡᱟᱱᱠᱟᱨᱤ ᱞᱮ ᱧᱟᱢ ᱠᱮᱫᱟ᱾ ᱢᱚᱛᱞᱚᱵ, ᱱᱤᱛ ᱦᱚᱸ ᱟᱵᱚᱣᱟᱜ ᱟᱹᱛᱩ ᱫᱤᱥᱚᱢ ᱨᱮ ᱡᱚ ᱟᱵᱚᱣᱟᱜ ᱥᱚᱢᱚᱥᱭᱟ ᱠᱚ ᱢᱮᱱᱟᱜᱼᱟ, ᱢᱩᱞᱵᱷᱩᱛ ᱥᱚᱢᱚᱥᱭᱟ ᱠᱚ ᱢᱮᱱᱟᱜᱼᱟ, ᱚᱱᱟ ᱠᱚᱫᱚ ᱵᱟᱝ ᱡᱩᱛ ᱠᱟᱱ ᱛᱟᱵᱚᱱᱟ᱾ ᱟᱹᱠᱷᱤᱨ ᱨᱟᱡᱽ ᱵᱷᱮᱜᱟᱨ ᱠᱟᱛᱮ 23 ᱵᱚᱪᱷᱚᱨ ᱦᱩᱭᱩᱜ ᱠᱟᱱ ᱛᱟᱵᱚᱱᱟ ᱥᱚᱨᱠᱟᱨ ᱱᱚᱣᱟ ᱨᱟᱡᱽ ᱫᱤᱥᱚᱢ ᱨᱮᱭᱟᱜ, ᱛᱟᱣ ᱨᱮᱦᱚᱸ ᱟᱵᱚᱣᱟᱜ ᱥᱚᱢᱚᱥᱭᱟ ᱚᱱᱠᱟ ᱜᱮ᱾ ᱢᱚᱛᱞᱚᱵ, ᱱᱚᱝᱠᱟ ᱦᱩᱭᱩᱜ ᱠᱟᱱ ᱛᱟᱦᱮᱸᱫ ᱠᱤ ᱟᱹᱛᱩ ᱫᱤᱥᱚᱢ ᱧᱮᱞ ᱟᱹᱱᱤᱡ ᱚᱠᱚᱭ ᱦᱚᱲ ᱚᱠᱚᱭ ᱡᱤᱢᱢᱮᱣᱟᱨᱤ ᱜᱮ ᱵᱟᱠᱚ ᱦᱟᱛᱟᱣᱮᱫ ᱛᱟᱦᱮᱸᱫ᱾ ᱵᱞᱚᱠ ᱨᱮ ᱠᱟᱹᱢᱤ ᱵᱟᱝ ᱦᱩᱭᱩᱜ ᱠᱟᱱ ᱛᱟᱦᱮᱸᱫ, ᱡᱤᱞᱟ ᱨᱮ ᱠᱟᱹᱢᱤ ᱵᱟᱝ ᱦᱩᱭᱩᱜ ᱠᱟᱱ ᱛᱟᱦᱮᱸᱫ, ᱛᱷᱟᱱᱟ ᱠᱚᱨᱮ ᱠᱟᱹᱢᱤ ᱵᱟᱝ ᱦᱩᱭᱩᱜ ᱠᱟᱱ ᱛᱟᱦᱮᱸᱫ᱾ ᱛᱚᱵᱮ ᱛᱚ ᱤᱱᱟᱹᱜ ᱜᱟᱱ ᱥᱚᱢᱚᱥᱭᱟ ᱦᱮᱡ ᱮᱱᱟ ᱯᱩᱨᱟᱹ ᱡᱷᱟᱲᱠᱷᱚᱸᱰ ᱫᱤᱥᱚᱢ ᱠᱷᱚᱱ᱾ ᱟᱨ ᱱᱚᱣᱟ ᱟᱞᱮ ᱞᱮ ᱵᱟᱲᱟᱭᱮᱫ ᱛᱟᱦᱮᱸᱫ, ᱨᱟᱡᱽ ᱢᱟᱵᱚᱱ ᱧᱟᱢ ᱠᱮᱫ ᱟᱭᱢᱟ ᱞᱟᱹᱲᱦᱟᱹᱭ ᱛᱟᱯᱟᱢ ᱠᱟᱛᱮ, ᱟᱵᱚᱨᱮᱱ ᱜᱩᱨᱩᱡᱤᱭᱟᱜ ᱟᱹᱭᱩᱨ ᱨᱮ ᱱᱚᱣᱟ ᱫᱤᱥᱚᱢ ᱞᱟᱹᱜᱤᱫ ᱛᱤᱱᱟᱹᱜ ᱵᱚᱱ ᱞᱟᱹᱲᱦᱟᱹᱭ ᱮᱱᱟ᱾ ᱟᱨ ᱞᱮᱠᱤᱱ ᱫᱩᱨᱵᱷᱟᱜᱽᱭᱚ ᱠᱟᱱᱟ ᱠᱤ ᱱᱚᱣᱟ ᱨᱟᱡᱽ ᱵᱷᱮᱜᱟᱨ ᱠᱟᱛᱮ ᱡᱚ ᱱᱚᱰᱮ ᱥᱚᱨᱠᱟᱨ ᱟᱨ ᱱᱚᱣᱟ ᱫᱤᱥᱚᱢ ᱥᱟᱡᱟᱣ ᱵᱟᱱᱟᱣ ᱞᱟᱹᱜᱤᱫ ᱡᱤᱢᱢᱟ ᱠᱚ ᱦᱟᱛᱟᱣ ᱠᱮᱫᱟ, ᱩᱱᱠᱩ ᱵᱮᱭᱢᱟᱱ ᱠᱚ ᱦᱟᱛᱟᱣ ᱠᱮᱫᱟ ᱡᱚ ᱨᱟᱡᱽ ᱵᱷᱮᱜᱟᱨ ᱟᱹᱱᱤᱡ ᱜᱷᱳᱨ ᱵᱤᱨᱳᱫᱷᱤ ᱠᱚ ᱛᱟᱦᱮᱸ ᱞᱮᱱᱟ᱾ ᱟᱨ ᱚᱱᱟ ᱛᱮᱜᱮ ᱟᱵᱚᱣᱟᱜ ᱟᱹᱛᱩ ᱨᱮᱭᱟᱜ ᱥᱚᱢᱚᱥᱭᱟ ᱠᱚᱫᱚ ᱢᱤᱫᱴᱟᱝ ᱦᱚᱸ ᱵᱟᱝ ᱡᱩᱛ ᱞᱮᱱ ᱛᱟᱵᱚᱱᱟ᱾ ᱚᱱᱟᱛᱮ 2019 ᱨᱮ ᱟᱭᱢᱟ ᱡᱳᱨ ᱞᱟᱜᱟᱣ ᱠᱟᱛᱮ ᱩᱱᱠᱩ ᱱᱚᱣᱟ ᱥᱚᱨᱠᱟᱨᱟᱜ ᱢᱟᱹᱪᱤ ᱠᱷᱚᱱ ᱞᱮ ᱯᱷᱮᱸᱠ ᱠᱮᱫ ᱠᱚᱣᱟ ᱟᱨ ᱟᱞᱮ ᱥᱚᱨᱠᱟᱨ ᱞᱮ ᱵᱮᱱᱟᱣ ᱠᱮᱫᱟ᱾ ᱟᱨ ᱥᱚᱨᱠᱟᱨ ᱵᱮᱱᱟᱣ ᱠᱟᱛᱮ ᱡᱟᱵ ᱟᱞᱮ ᱠᱟᱹᱢᱤ ᱮᱦᱚᱵ ᱞᱮ ᱥᱚᱪᱟᱣᱮᱫ ᱛᱟᱦᱮᱸᱫ, ᱟᱯᱮ ᱯᱮ ᱧᱮᱞ ᱞᱮᱫ ᱜᱮᱭᱟ, ᱠᱳᱨᱳᱱᱟ ᱢᱚᱦᱟᱢᱟᱨᱤ ᱦᱮᱡ ᱮᱱ ᱛᱟᱵᱚᱱᱟ ᱟᱵᱚ ᱛᱟᱞᱟᱨᱮ, ᱟᱨ ᱯᱩᱨᱟᱹ ᱵᱷᱟᱨᱚᱛ ᱫᱤᱥᱚᱢ ᱵᱚᱱᱫᱚ ᱪᱟᱵᱟᱭᱮᱱᱟ, ᱯᱩᱨᱟᱹ ᱫᱩᱱᱤᱭᱟᱹ ᱛᱤᱸᱜᱩᱭᱮᱱᱟ, ᱜᱟᱹᱰᱤ ᱢᱚᱴᱚᱨ, ᱦᱟᱴ ᱵᱟᱡᱟᱨ, ᱫᱚᱠᱟᱱ ᱯᱷᱚᱠᱟᱱ ᱥᱟᱱᱟᱢ ᱵᱚᱱᱫᱚ᱾ ᱚᱲᱟᱜ ᱨᱮᱜᱮ ᱠᱩᱞᱩᱯ ᱠᱟᱛᱮ ᱛᱟᱦᱮᱱ ᱢᱮ, ᱱᱚᱣᱟ ᱥᱚᱨᱠᱟᱨᱟᱜ ᱠᱟᱹᱱᱩᱱ ᱦᱮᱡ ᱮᱱᱟ, ᱚᱠᱟ ᱦᱚᱸ ᱵᱟᱢ ᱥᱮᱱ ᱫᱟᱲᱮᱭᱟᱜᱼᱟ᱾ ᱚᱱᱟᱨᱮ 1.5 ᱵᱚᱪᱷᱚᱨ ᱠᱷᱚᱱ ᱦᱚᱸ ᱡᱟᱹᱥᱛᱤ ᱥᱚᱢᱚᱭ ᱡᱚᱢ ᱠᱮᱫ ᱛᱤᱧᱟ᱾ ᱡᱟᱵ 1.5 ᱵᱚᱪᱷᱚᱨ ᱵᱟᱫ ᱛᱷᱚᱲᱟ ᱟᱞᱮ ᱦᱤᱞᱟᱹᱣ ᱰᱩᱞᱟᱹᱣ ᱞᱮ ᱮᱦᱚᱵ ᱠᱮᱫᱟ, ᱛᱚ ᱱᱚᱝᱠᱟ ᱜᱮ ᱠᱟᱹᱢᱤ 2021 ᱨᱮ ᱠᱮᱢᱯ ᱞᱮ ᱞᱟᱜᱟᱣ ᱞᱮᱫᱟ᱾ ᱟᱨ ᱚᱱᱟ ᱠᱮᱢᱯ ᱨᱮᱭᱟᱜ ᱯᱚᱨᱤᱬᱟᱢ ᱱᱚᱝᱠᱟ ᱮᱱᱟ ᱠᱤ ᱤᱧ ᱱᱚᱣᱟ ᱫᱤᱥᱚᱢ ᱨᱮ ᱱᱚᱣᱟ ᱠᱮᱢᱯ ᱨᱮᱭᱟᱜ ᱥᱚᱢᱚᱥᱭᱟ ᱵᱩᱡᱷᱟᱹᱣ ᱵᱟᱲᱟᱣ ᱠᱟᱛᱮ ᱱᱚᱣᱟ ᱫᱤᱥᱚᱢ ᱨᱮ ᱢᱤᱫᱴᱟᱝ ᱠᱟᱹᱱᱩᱱ ᱤᱧ ᱵᱮᱱᱟᱣ ᱠᱮᱫᱟ᱾ ᱟᱨ ᱚᱱᱟ ᱠᱟᱹᱱᱩᱱ ᱨᱮᱭᱟᱜ ᱧᱩᱛᱩᱢ ᱦᱩᱭᱮᱱᱟ ᱥᱟᱨᱣᱚᱡᱚᱱ ᱯᱮᱱᱥᱚᱱ ᱠᱟᱹᱱᱩᱱ᱾ ᱟᱨ ᱚᱱᱟ ᱠᱟᱹᱱᱩᱱ ᱛᱮ ᱥᱟᱱᱟᱢ ᱦᱟᱲᱟᱢ ᱵᱩᱲᱦᱤ ᱟᱵᱚ ᱯᱮᱱᱥᱚᱱ ᱠᱚ ᱧᱟᱢᱮᱫ ᱛᱟᱵᱚᱱᱟ᱾ ᱡᱟᱦᱟᱱᱟᱜ ᱮᱢ ᱵᱟᱲᱟᱭᱟ ᱛᱚᱵᱮ ᱛᱚ ᱠᱟᱹᱱᱩᱱᱮᱢ ᱵᱮᱱᱟᱣ ᱫᱟᱲᱮᱭᱟᱜᱼᱟ᱾ ᱚᱲᱟᱜ ᱨᱮ ᱫᱩᱲᱩᱵ ᱠᱟᱛᱮ ᱯᱩᱨᱟ ᱡᱷᱟᱲᱠᱷᱚᱸᱰ ᱫᱤᱥᱚᱢ ᱨᱮᱭᱟᱜ ᱠᱟᱹᱱᱩᱱ ᱛᱚ ᱵᱟᱢ ᱵᱮᱱᱟᱣ ᱫᱟᱲᱮᱭᱟᱜᱼᱟ᱾ ᱟᱹᱛᱩ ᱫᱤᱥᱚᱢ ᱮᱢ ᱫᱟᱬᱟᱱᱟ, ᱦᱚᱲ ᱠᱚᱣᱟᱜ ᱠᱟᱛᱷᱟᱢ ᱟᱸᱡᱚᱢᱟ, ᱦᱚᱲᱟᱜ ᱫᱚᱨᱠᱷᱟᱥ ᱟᱢ ᱴᱷᱮᱱ ᱦᱤᱡᱩᱜᱼᱟ ᱛᱚᱵᱮ ᱛᱚ᱾ ᱞᱮᱠᱤᱱ ᱱᱚᱰᱮ ᱟᱯᱮ ᱵᱞᱚᱠ ᱠᱚᱨᱮ ᱠᱤᱪᱷᱩ ᱦᱚᱲ ᱠᱚ ᱥᱮᱱᱚᱜ ᱠᱟᱱ ᱛᱟᱦᱮᱸ, ᱠᱤᱪᱷᱩ ᱦᱚᱲ ᱵᱟᱠᱚ ᱥᱮᱱᱚᱜ ᱠᱟᱱ ᱛᱟᱦᱮᱸ᱾ ᱟᱨ ᱱᱚᱣᱟ ᱫᱤᱥᱚᱢ ᱨᱮᱭᱟᱜ ᱵᱟᱱᱟᱣᱟᱴ ᱦᱚᱸ ᱱᱚᱝᱠᱟ ᱢᱮᱱᱟᱜᱼᱟ, ᱵᱤᱨ ᱵᱩᱨᱩ ᱟᱹᱰᱤ ᱠᱚᱪᱟ ᱠᱚᱪᱟ ᱚᱲᱟᱜ ᱛᱟᱵᱚᱱ, ᱫᱤᱥᱚᱢ ᱛᱟᱵᱚᱱ, ᱯᱚᱫᱟᱫᱷᱤᱠᱟᱨᱤ ᱢᱟᱠᱚ ᱥᱮᱱ ᱵᱟᱠᱚ ᱥᱮᱱᱚᱜ᱾ ᱟᱫᱚ ᱱᱚᱣᱟ ᱥᱚᱨᱠᱟᱨ ᱟᱯᱠᱮ ᱫᱣᱟᱨ ᱨᱮᱭᱟᱜ ᱠᱟᱨᱭᱚᱠᱨᱚᱢ ᱵᱮᱱᱟᱣ ᱠᱟᱛᱮ ᱥᱟᱱᱟᱢ ᱥᱚᱨᱠᱟᱨᱤ ᱯᱚᱫᱟᱫᱷᱤᱠᱟᱨᱤ ᱠᱚ ᱱᱚᱣᱟ ᱟᱫᱮᱥ ᱮᱢ ᱠᱟᱛᱮ ᱤᱧ ᱱᱚᱣᱟ ᱠᱮᱢᱯ ᱤᱧ ᱞᱟᱜᱟᱣ ᱦᱚᱪᱚ ᱠᱮᱫ ᱠᱚᱣᱟ᱾ ᱡᱟᱦᱟᱸ ᱨᱮ ᱦᱚᱨ ᱵᱟᱝ ᱛᱟᱦᱮᱸ ᱞᱮᱱᱟ, ᱡᱟᱦᱟᱸ ᱨᱮ ᱯᱩᱞ ᱯᱩᱞᱤᱭᱟ ᱵᱟᱝ ᱛᱟᱦᱮᱸ ᱞᱮᱱᱟ, ᱚᱸᱰᱮ ᱴᱨᱟᱠᱴᱚᱨ ᱛᱮ, ᱥᱟᱜᱟᱲ ᱛᱮ, ᱢᱚᱴᱚᱨᱥᱟᱭᱠᱮᱞ ᱛᱮ ᱥᱮᱱ ᱠᱟᱛᱮ ᱠᱮᱢᱯ ᱞᱟᱜᱟᱣ ᱠᱟᱛᱮ ᱟᱹᱛᱩ ᱫᱤᱥᱚᱢ ᱦᱚᱲ ᱠᱚᱣᱟᱜ ᱫᱚᱨᱠᱷᱟᱥ ᱠᱚ ᱟᱹᱜᱩ ᱞᱮᱫᱟ᱾ ᱟᱨ ᱡᱟᱦᱟᱸ ᱨᱮ ᱱᱤᱛ ᱩᱱ ᱡᱚᱠᱷᱚᱡ ᱴᱨᱟᱠᱴᱚᱨ ᱛᱮᱠᱚ ᱥᱮᱱᱚᱜ ᱠᱟᱱ ᱛᱟᱦᱮᱸ, ᱥᱟᱜᱟᱲ ᱛᱮᱠᱚ ᱥᱮᱱᱚᱜ ᱠᱟᱱ ᱛᱟᱦᱮᱸ, ᱢᱚᱴᱚᱨᱥᱟᱭᱠᱮᱞ ᱛᱮᱠᱚ ᱥᱮᱱᱚᱜ ᱠᱟᱱ ᱛᱟᱦᱮᱸ, ᱚᱸᱰᱮ ᱱᱤᱛ ᱥᱚᱲᱚᱠ ᱯᱩᱞ ᱯᱩᱞᱤᱭᱟ ᱦᱚᱸ ᱵᱮᱱᱟᱜ ᱠᱟᱱᱟ᱾ ᱪᱮᱫᱟᱜ ᱠᱤ ᱩᱱᱠᱩ ᱠᱚ ᱵᱟᱲᱟᱭ ᱠᱮᱫᱟ ᱱᱩᱠᱩ ᱠᱤ ᱱᱩᱭ ᱥᱚᱨᱠᱟᱨ ᱚᱲᱟᱜ ᱨᱮ ᱫᱩᱲᱩᱵ ᱠᱟᱛᱮ ᱠᱟᱹᱢᱤᱭᱟᱱᱤᱡ ᱥᱚᱨᱠᱟᱨ ᱫᱚ ᱵᱟᱝ ᱠᱟᱱᱟᱭ᱾ ᱟᱨ ᱫᱤᱥᱚᱢ ᱦᱚᱲᱟᱜ ᱨᱮᱸᱜᱮᱡ ᱛᱮᱛᱟᱝ ᱠᱟᱛᱷᱟ ᱱᱩᱭ ᱥᱚᱨᱠᱟᱨ ᱟᱹᱰᱤ ᱢᱚᱡᱽ ᱛᱮ ᱵᱟᱲᱟᱭᱟᱭ᱾ ᱚᱠᱟ ᱦᱤᱞᱳᱜ ᱪᱚᱝ ᱟᱨᱦᱚᱸ ᱱᱚᱝᱠᱟ ᱜᱮ ᱠᱮᱢᱯ ᱮ ᱞᱟᱜᱟᱣ ᱦᱚᱪᱚ ᱵᱚᱱᱟ᱾ ᱚᱱᱟᱛᱮ ᱢᱟ ᱠᱟᱹᱢᱤ ᱦᱩᱭᱩᱜ ᱛᱟᱵᱚᱱ ᱜᱮᱭᱟ᱾ ᱟᱨ ᱱᱤᱛ ᱥᱟᱹᱨᱤᱜᱮ ᱱᱚᱣᱟ ᱛᱤᱥᱨᱟ ᱠᱮᱢᱯ ᱤᱧ ᱞᱟᱜᱟᱣ ᱦᱚᱪᱚᱭᱮᱫᱟ ᱦᱟᱸᱜ᱾ ᱟᱨ ᱡᱟᱦᱟᱸ ᱞᱮᱠᱟ ᱯᱟᱹᱦᱤᱞ ᱟᱵᱚᱣᱟᱜ ᱱᱚᱣᱟ ᱠᱮᱢᱯ ᱢᱟᱫᱷᱭᱚᱢ ᱛᱮ ᱤᱱᱟᱹᱜ ᱢᱚᱡᱽ ᱚᱱᱟ ᱨᱮᱭᱟᱜ ᱯᱚᱨᱤᱱᱟᱢ ᱦᱮᱡ ᱮᱱᱟ, ᱱᱤᱥᱪᱤᱛ ᱨᱩᱯ ᱛᱮ ᱱᱚᱣᱟ ᱟᱹᱛᱩ ᱫᱤᱥᱚᱢ ᱦᱚᱲ ᱠᱚᱦᱚᱸ ᱟᱹᱰᱤ ᱥᱟᱨᱦᱟᱣ ᱟᱠᱚ ᱠᱟᱱᱟ᱾ ᱟᱨ ᱡᱟ ᱯᱚᱫᱟᱫᱷᱤᱠᱟᱨᱤ ᱠᱚ ᱞᱟᱜᱟᱣ ᱠᱟᱱᱟ ᱱᱚᱣᱟ ᱠᱟᱹᱢᱤ ᱨᱮ, ᱩᱱᱠᱩ ᱦᱚᱸ ᱟᱹᱰᱤ ᱟᱹᱰᱤ ᱫᱷᱚᱱᱭᱚᱵᱟᱫ ᱤᱧ ᱮᱢᱟ ᱠᱚ ᱠᱟᱱᱟ ᱠᱤ ᱩᱱᱠᱩ ᱦᱚᱸ ᱟᱹᱰᱤ ᱢᱚᱡᱽ ᱛᱮ ᱱᱚᱣᱟ ᱠᱚ ᱠᱟᱹᱢᱤ ᱠᱮᱫᱟ ᱟᱨ ᱤᱧ ᱴᱷᱮᱱ ᱱᱚᱣᱟ ᱠᱟᱛᱷᱟ ᱠᱚ ᱥᱮᱴᱮᱨ ᱠᱮᱫᱟ᱾ ᱟᱨ ᱱᱤᱥᱪᱤᱛ ᱨᱩᱯ ᱛᱮ ᱟᱡ ᱱᱤᱭᱟᱹ ᱠᱮᱢᱯ ᱞᱟᱜᱟᱜ ᱠᱟᱱᱟ, ᱱᱚᱣᱟ ᱠᱮᱢᱯ ᱨᱮᱭᱟᱜ ᱦᱚᱸ ᱯᱚᱨᱤᱱᱟᱢ ᱟᱹᱰᱤ ᱢᱚᱡᱽ ᱵᱚᱱ ᱧᱟᱢᱟ᱾ ᱟᱨ ᱟᱵᱚᱣᱟᱜ ᱥᱚᱢᱚᱥᱭᱟ ᱵᱟᱹᱭ ᱵᱟᱹᱭ ᱛᱮ ᱡᱟᱦᱟᱸ ᱞᱮᱠᱟ ᱦᱟᱲᱟᱢ ᱵᱩᱲᱦᱤ ᱠᱚᱣᱟᱜ ᱪᱟᱵᱟᱭᱮᱱᱟ, ᱨᱮᱸᱜᱮᱡ ᱛᱮᱛᱟᱝ ᱠᱚᱣᱟᱜ ᱪᱟᱵᱟᱜ ᱠᱟᱱᱟ, ᱯᱮᱱᱥᱚᱱ ᱠᱚ ᱧᱟᱢ ᱮᱫᱟ, ᱟᱵᱚᱨᱮᱱ ᱨᱟᱺᱰᱤ ᱜᱚᱜᱚ ᱦᱚᱲ ᱠᱚ ᱥᱟᱱᱟᱢ ᱯᱮᱱᱥᱚᱱ ᱠᱚ ᱧᱟᱢ ᱮᱫᱟ, ᱦᱟᱲᱟᱢ ᱵᱩᱲᱦᱤ ᱥᱟᱱᱟᱢ ᱯᱮᱱᱥᱚᱱ ᱠᱚ ᱧᱟᱢ ᱮᱫᱟ, ᱠᱤᱪᱨᱤ ᱠᱚ ᱧᱟᱢ ᱮᱫᱟ, ᱥᱟᱱᱟᱢ ᱨᱮᱸᱜᱮᱡ ᱱᱟᱪᱟᱨ ᱦᱚᱲ ᱵᱚᱪᱷᱚᱨ ᱨᱮ ᱵᱟᱨ ᱫᱷᱟᱣ᱾ ᱟᱨ ᱱᱚᱣᱟ ᱨᱮᱭᱟᱜ ᱠᱮᱢᱯ ᱨᱮᱭᱟᱜ ᱯᱚᱨᱤᱱᱟᱢ ᱠᱟᱱᱟ ᱠᱤ ᱟᱵᱚ ᱫᱤᱥᱚᱢ ᱨᱮ ᱡᱟᱦᱟᱸ ᱛᱤᱱᱟᱹᱜ ᱟᱵᱚᱨᱮᱱ ᱠᱩᱲᱤ ᱜᱤᱫᱟᱹᱨ ᱠᱚ ᱢᱮᱱᱟᱜ ᱠᱚᱣᱟ ᱚᱲᱟᱜ ᱨᱮ, ᱡᱟᱦᱟᱸ 8ᱣᱟ, 9ᱣᱟ, 10ᱣᱟ ᱠᱞᱟᱥ ᱠᱚ ᱯᱟᱲᱦᱟᱜ ᱠᱟᱱᱟ, ᱩᱱᱠᱩ ᱥᱟᱱᱟᱢ ᱞᱟᱜᱽᱵᱷᱟᱜᱽ 7.5 ᱞᱟᱠᱷ ᱠᱩᱲᱤ ᱜᱤᱫᱟᱹᱨ ᱠᱚ ᱥᱟᱵᱤᱛᱨᱤ ᱵᱷᱟᱭ ᱯᱷᱩᱞᱮ ᱭᱳᱡᱚᱱᱟ ᱨᱤᱧ ᱥᱮᱞᱮᱫ ᱟᱠᱟᱫ ᱠᱚᱣᱟ᱾ ᱟᱯᱮ ᱜᱚ ᱵᱟᱵᱟ ᱠᱚ ᱡᱟᱦᱟᱸ ᱯᱮ ᱥᱮᱴᱮᱨ ᱟᱠᱟᱱ, ᱟᱵᱚᱨᱮᱱ ᱜᱤᱫᱟᱹᱨ ᱠᱚᱨᱮᱱ, ᱟᱵᱚᱨᱮᱱ ᱠᱩᱲᱤ ᱜᱤᱫᱽᱨᱟᱹ ᱠᱚ ᱡᱚᱱᱢᱚᱜ ᱠᱟᱱᱟ, 8ᱣᱟ 9ᱣᱟ ᱠᱞᱟᱥ ᱠᱚ ᱵᱟᱝ ᱠᱚ ᱯᱟᱲᱦᱟᱜ ᱠᱟᱱᱟ ᱢᱚᱡᱽ ᱛᱮ, ᱟᱨ ᱯᱟᱲᱦᱟᱣ ᱥᱟᱱᱟᱭᱮᱫ ᱠᱚ ᱠᱷᱟᱡ ᱟᱯᱮ ᱦᱚᱸ ᱡᱟᱶᱟᱭ ᱥᱟᱶ ᱥᱟᱶ ᱛᱮᱯᱮ ᱯᱟᱸᱡᱟᱭᱮᱫ ᱠᱚᱣᱟ᱾ ᱱᱚᱣᱟ ᱠᱟᱹᱢᱤ ᱟᱨ ᱫᱚ ᱵᱟᱹᱜᱤᱭᱟᱜ ᱯᱮ᱾ ᱟᱵᱚᱨᱮᱱ ᱠᱩᱲᱤ ᱜᱤᱫᱽᱨᱟᱹ ᱠᱚ ᱯᱟᱲᱦᱟᱣ ᱠᱚᱯᱮ, ᱠᱮᱴᱮᱡ ᱠᱚᱯᱮ, ᱟᱨ ᱩᱱᱠᱩ ᱜᱤᱫᱟᱹᱨ ᱠᱚᱣᱟᱜ ᱯᱟᱲᱦᱟᱣ ᱨᱮᱭᱟᱜ ᱥᱟᱱᱟᱢ ᱡᱤᱢᱢᱟ ᱱᱤᱛ ᱥᱚᱨᱠᱟᱨ ᱮ ᱨᱟᱠᱟᱵᱟ, ᱚᱱᱟ ᱠᱟᱹᱱᱩᱱ ᱤᱧ ᱵᱮᱱᱟᱣ ᱟᱯᱮ ᱠᱟᱱᱟ ᱦᱟᱸᱜ᱾ ᱟᱵᱚ ᱚᱞ ᱯᱟᱲᱦᱟᱣ ᱵᱟᱝᱛᱮ ᱦᱚᱲ ᱵᱚᱠᱟ ᱠᱚ ᱵᱮᱱᱟᱣᱮᱫ ᱵᱚᱱᱟ᱾ ᱚᱱᱟᱛᱮ ᱟᱯᱮ ᱥᱮᱱ ᱠᱷᱚᱱ ᱱᱮᱦᱚᱨ, ᱟᱵᱚᱨᱮᱱ ᱜᱤᱫᱟᱹᱨ ᱠᱚᱫᱚ ᱚᱞᱚᱜ ᱯᱟᱲᱦᱟᱜ ᱫᱚ ᱟᱞᱚᱯᱮ ᱵᱟᱹᱜᱤ ᱦᱚᱪᱚ ᱠᱚᱣᱟ᱾ ᱡᱟᱦᱟᱸ ᱞᱮᱠᱟ ᱛᱮᱦᱚᱸ ᱚᱞ ᱯᱟᱲᱦᱟᱣ ᱠᱚᱯᱮ᱾ ᱟᱯᱮ ᱦᱚᱸ ᱦᱟᱨᱟ ᱨᱟᱥᱚᱱ ᱠᱟᱨᱰ ᱛᱮ ᱥᱟᱱᱟᱢ ᱠᱚ ᱨᱟᱥᱚᱱ ᱤᱧ ᱮᱢᱟ ᱯᱮ ᱠᱟᱱᱟ᱾ ᱱᱤᱛ ᱢᱟ ᱚᱱᱟ ᱨᱟᱥᱚᱱ ᱨᱮ 1 ᱠᱮᱡᱤ ᱫᱟᱞ ᱦᱚᱸᱧ ᱮᱢᱟ ᱯᱮᱭᱟ ᱦᱟᱸᱜ, ᱚᱱᱟ ᱦᱚᱸ ᱠᱟᱹᱱᱩᱱ ᱤᱧ ᱵᱮᱱᱟᱣᱟᱜ ᱯᱮᱭᱟ᱾ फूलो झानो जल संरक्षण योजना यहाँ चल रहा है। अभी बरहेट में डिग्री कॉलेज अभी हम देख रहे हैं, यहाँ बन रहा है। यहाँ बरहेट में तालाब एक ठो था बड़ा सा, उस तालाब का जीर्णोद्धार हुआ। ग्रिड भी यहीं पर बन रहा है। यहाँ 32 किलोमीटर का एक रांगा से सिमल ढाब का रोड, कुसमा का रोड, अल्पसंख्यक विद्यालय बन रहा है, ओबीसी विद्यालय बन रहा है। लगभग हर एक गांव में छोटा बड़ा तालाब बन रहा है। बन रहा है कि नहीं जी? ᱵᱮᱱᱟᱜ ᱠᱟᱱᱟ ᱥᱮ ᱵᱟᱝ ᱛᱟᱞᱟᱵ ᱦᱚ, ᱜᱟᱹᱰᱭᱟᱹ ᱠᱚ? ᱵᱮᱱᱟᱜ ᱠᱟᱱᱟ? ᱟᱹᱰᱤ ᱢᱚᱡᱽ᱾ ᱪᱷᱟᱛᱨᱟᱵᱟᱥ ᱡᱚ ᱛᱟᱦᱮᱸ ᱞᱮᱱᱟ, ᱚᱱᱟ ᱵᱮᱱᱟᱣ ᱯᱩᱨᱟᱹᱣ ᱮᱱᱟ᱾ ᱦᱟᱭ ᱥᱠᱩᱞ ᱨᱮᱭᱟᱜ DPR ᱦᱚᱸ ᱟᱨᱦᱚᱸ ᱢᱤᱫ ᱫᱷᱟᱣ ᱵᱮᱱᱟᱜ ᱠᱟᱱᱟ᱾ ᱢᱟᱥᱮ, ᱟᱨᱦᱚᱸ ᱟᱭᱢᱟ 20,000 ᱜᱟᱱ ᱱᱚᱰᱮ ᱢᱟ ᱯᱮᱱᱥᱚᱱ ᱠᱚ ᱧᱟᱢ ᱮᱫᱟ, ᱱᱚᱣᱟ ᱯᱨᱚᱠᱷᱚᱸᱰ ᱨᱮᱜᱮ ᱮᱠᱷᱮᱱ ᱟᱵᱚᱨᱮᱱ ᱦᱟᱲᱟᱢ ᱵᱩᱲᱦᱤ ᱠᱚ᱾ ᱛᱚ ᱚᱱᱠᱟ ᱟᱭᱢᱟ ᱠᱟᱹᱢᱤ ᱟᱯᱮ ᱯᱮ ᱧᱮᱞ ᱮᱫᱟ᱾ ᱟᱞᱮ ᱨᱚᱲ ᱫᱚ ᱵᱟᱞᱮ ᱨᱚᱲᱟᱱᱤ ᱦᱚᱲ ᱠᱟᱱᱟ, ᱟᱞᱮ ᱩᱫᱩᱜ ᱟᱱᱤ ᱦᱚᱲ ᱠᱟᱱᱟᱞᱮ᱾ ᱞᱮᱠᱤᱱ ᱟᱵᱚᱨᱮᱱ ᱵᱤᱨᱳᱫᱷᱤ ᱠᱚ ᱩᱞᱴᱟ ᱥᱤᱫᱷᱟ ᱮᱠᱷᱮᱱ ᱮᱲᱮ, ᱮᱠᱷᱮᱱ ᱮᱲᱮ ᱨᱚᱲ ᱨᱟᱱᱤ ᱦᱚᱲ ᱱᱮᱛᱟᱨ ᱠᱚ ᱫᱟᱬᱟᱱ ᱠᱚ ᱮᱦᱚᱵ ᱮᱫᱟ᱾ ᱪᱩᱱᱟᱣ ᱦᱟᱸᱜ ᱦᱤᱡᱩᱜ ᱠᱟᱱᱟ, ᱞᱳᱠᱥᱚᱵᱷᱟ ᱪᱩᱱᱟᱣ ᱠᱷᱟᱹᱛᱤᱨ ᱛᱮ᱾ ᱟᱨ ᱟᱭᱢᱟ ᱞᱮᱠᱟᱱ ᱮᱲᱮ ᱥᱟᱹᱨᱤ, ᱯᱟᱹᱦᱤᱞ ᱢᱟ ᱱᱚᱣᱟ ᱡᱚᱵ 2021 ᱨᱮ ᱠᱮᱢᱯ ᱞᱮ ᱞᱟᱜᱟᱣ ᱞᱮᱫᱟ, ᱩᱱ ᱡᱚᱠᱷᱚᱱ ᱢᱟ ᱱᱚᱣᱟ ᱭᱳᱡᱽᱱᱟ ᱨᱮᱭᱟᱜ ᱵᱟᱦᱤᱥᱠᱟᱨ ᱠᱚ ᱵᱟᱦᱤᱥᱠᱟᱨ ᱞᱮᱫᱟ ᱱᱩᱠᱩ ᱩᱯᱩᱞ ᱵᱟᱦᱟ ᱣᱟᱞᱟ ᱵᱤᱯᱚᱠᱥ ᱠᱚ᱾ ᱟᱨ ᱡᱚᱵ ᱯᱟᱹᱦᱤᱞ ᱫᱷᱟᱣ ᱢᱟ ᱱᱚᱣᱟ ᱠᱟᱨᱭᱚᱠᱨᱚᱢ ᱟᱹᱰᱤ ᱢᱚᱡᱽ ᱥᱚᱯᱷᱚᱞᱛᱟ ᱯᱩᱨᱣᱚᱠ ᱱᱚᱣᱟ ᱯᱟᱨᱚᱢ ᱠᱮᱫᱟ ᱞᱮ, ᱵᱟᱹᱭ ᱵᱟᱹᱭ ᱛᱮᱠᱚ ᱩᱱᱠᱩ ᱠᱚ ᱵᱩᱡᱷᱟᱹᱣ ᱠᱮᱫᱟ, ᱵᱷᱟᱭ, ᱟᱵᱚᱨᱮᱱ ᱦᱚᱲ ᱠᱚᱦᱚᱸ ᱛᱚ ᱯᱮᱱᱥᱚᱱ ᱫᱚᱨᱠᱟᱨ ᱢᱮᱱᱟᱜ ᱛᱟᱠᱚᱣᱟ, ᱟᱵᱚᱨᱮᱱ ᱦᱚᱲ ᱠᱚᱦᱚᱸ ᱛᱚ ᱟᱵᱟᱥ ᱫᱚᱨᱠᱟᱨ ᱢᱮᱱᱟᱜ ᱛᱟᱠᱚᱣᱟ, हमारे लोगों को भी तो राशन कार्ड का जरूरत पड़ेगा। तो धीरे धीरे कई मंच में हमारे विपक्ष के लोग जा करके इन कैंपों में अपने लोगों को राशन अनाज दिलाने का काम किया। और दूसरा तरफ बहिष्कार करता है बेईमान लोग। 20 वर्ष में क्यों नहीं किया सभी बुजुर्गों को पेंशन देने का काम? 20 साल में क्यों नहीं हमारे बच्चियों को अपने पैर में खड़ा होने का ताकत दिया? खाली भाषण, खाली झूठ का पुलिंदा, खाली हिंदू मुस्लिम जात पात, हिंदू मुस्लिम जात धर्म करने से पेट भरेगा क्या जी? पेट भरेगा काम करने से, पेट भरेगा रोजगार देने से। आज हम लोग नौकरी भी दे रहे हैं, सरकारी नौकरी भी दे रहे हैं, गैर सरकारी भी नौकरी दे रहे हैं और मुख्यमंत्री रोजगार सृजन योजना के माध्यम से लोगों को स्वरोजगार भी उपलब्ध कराने का काम कर रहे हैं। और हमारी जेएसएलपीएस की महिला दीदी लोगों को हर कैंप में, जब भी कैंप लगता है, कभी 2 करोड़, कभी 3 करोड़, कभी 6 करोड़, इनके बीच में वितरण करते हैं। हम लोग कहाँ, जो भी चीज, इसीलिए हम पहले ही बोले, ᱟᱵᱚ ᱦᱚᱲ ᱠᱚ ᱤᱱᱟᱹᱜ ᱨᱮᱸᱜᱮᱡ ᱱᱟᱪᱟᱨ ᱢᱮᱱᱟᱜ ᱠᱚᱣᱟ, ᱵᱮᱪᱟᱨᱟ ᱱᱩᱠᱩ ᱚᱯᱷᱤᱥᱟᱨ ᱯᱚᱫᱟᱫᱷᱤᱠᱟᱨᱤ ᱥᱟᱞᱟᱜ ᱨᱚᱲ ᱨᱚᱯᱚᱲ ᱟᱨ ᱞᱟᱹᱲᱦᱟᱹᱭ ᱛᱟᱯᱟᱢ ᱫᱚ ᱵᱟᱠᱚ ᱫᱟᱲᱮᱭᱟᱜᱼᱟ᱾ ᱛᱷᱚᱲᱟ ᱫᱤᱠᱩ ᱠᱚ ᱫᱟᱲᱮᱜ ᱠᱟᱱᱟ, ᱞᱮᱠᱤᱱ ᱱᱤᱛ ᱯᱚᱫᱟᱫᱷᱤᱠᱟᱨᱤ ᱟᱯᱮᱭᱟᱜ ᱫᱩᱣᱟᱨ ᱨᱮᱠᱚ ᱥᱮᱱᱚᱜ ᱠᱟᱱᱟ᱾ ᱚᱱᱟᱛᱮ ᱟᱯᱮ ᱡᱟᱦᱟᱸ ᱞᱮᱠᱟ ᱛᱮᱦᱚᱸ ᱟᱯᱮᱭᱟᱜ ᱥᱚᱢᱚᱥᱭᱟ ᱚᱸᱰᱮ ᱫᱚᱦᱚᱭ ᱯᱮ᱾ और अब इस बार इस कैंप में बदलाव है। इस कैंप में एक एक आवेदन रजिस्टर्ड हो रहा है और उस आवेदन का आपका जो नंबर उस आवेदन में लगेगा, उस नंबर का व्हाट्सएप आपके मोबाइल में आएगा, आपके फोन में उसका संदेश जाएगा और आपका दरखास्त कहां जाके अटका हुआ है, इसका भी जानकारी आपको उस मोबाइल से मिलेगा। आपने जो दरखास्त दिया है, वो दरखास्त कोई फाड़ के नहीं फेंक सकता। इसका लगातार मॉनिटरिंग होगा और एक एक व्यक्ति की समस्या का समाधान होगा। आज इस कैंप के माध्यम से बहुत सारी योजनाएं के बारे में स्टॉल लगा है। गुरुजी स्टूडेंट क्रेडिट कार्ड के बारे में हम आपको थोड़ा बताना चाहते हैं। गुरुजी स्टूडेंट क्रेडिट कार्ड उन बच्चों के लिए है जो 10वीं पास करेगा, उसको हम लोग एक कार्ड देंगे और उस कार्ड के माध्यम से जो बच्चा आगे पढ़ने का, जो अगला 4 साल का जो पढ़ाई होगा, 12वीं क्लास के बाद जो डिग्री का कोर्स होगा, चाहे वो इंजीनियर का हो, डॉक्टर का हो, वकील का हो, या और भी कोई डिग्री कोर्स हो, उसके लिए जो 4 साल का पढ़ाई का जो सहायता राशि होगा, जितना उसको खर्चा होगा, उसका पूरा का पूरा खर्चा सरकार देगी, इसलिए उसका हम लोग कार्ड बनाएंगे। हाँ, एक बात जरूर है, वो खर्चा सरकार आपको पढ़ाई करने के लिए देगी। 4 साल का कोर्स होगा तो 4 साल के लिए देगा, 5 साल का कोर्स होगा तो 5 साल के लिए देगा, और 1 साल और बढ़ाकर 5 साल का होगा तो 6 साल तक के लिए, 4 साल का होगा तो 5 साल तक के लिए। और 5 साल तक आपको पैसा वापस नहीं करना है। और जब आपको डिग्री पाने के बाद आपको नौकरी मिलेगा तो थोड़ा थोड़ा करके सरकार को पैसा वापस कर दो। और कोई गारंटी नहीं लगेगा, आपको कोई जमीन बंधक रखने का जरूरत नहीं है, गाय गोरू बंधक रखने का जरूरत नहीं है। आपका गारंटी सरकार बनेगा। हमारे इन आने वाले समय में जो बच्चों को इंजीनियर, डॉक्टर पढ़ाई का जो खर्चा लगता था, डॉक्टर बनने में बहुत खर्चा लगता है, इंजीनियर बनने में बड़ी खर्चा लगता है, किसी में 5 लाख, किसी में 10 लाख। और हमारा गरीब लोग कहां से लाएगा बेचारा? तो हमारे बच्चे भी, आदिवासी, दलित, पिछड़ा, अल्पसंख्यक बच्चा भी अब डॉक्टर, इंजीनियर बनने से वंचित नहीं होगा। उसको सहायता राशि अब झारखंड सरकार उपलब्ध कराएगी। ᱟᱵᱚᱣᱟᱜ ᱵᱤᱨ, ᱟᱵᱚᱣᱟᱜ ᱫᱤᱥᱚᱢ ᱨᱮᱭᱟᱜ ᱭᱳᱡᱽᱱᱟ ᱞᱮ ᱟᱹᱜᱩ ᱟᱠᱟᱫᱼᱟ᱾ ᱟᱨ ᱱᱚᱣᱟ ᱫᱤᱥᱚᱢ ᱨᱮ ᱡᱟᱦᱟᱸ ᱛᱤᱱᱟᱹᱜ ᱦᱚᱲ ᱵᱤᱨ ᱵᱩᱨᱩ ᱠᱚᱨᱮ ᱵᱟᱥᱟ ᱵᱟᱲᱟ ᱟᱠᱟᱱᱟ, ᱩᱱᱠᱩ ᱥᱟᱱᱟᱢ ᱠᱚ ᱱᱤᱥᱪᱤᱛ ᱨᱩᱯ ᱛᱮ ᱯᱟᱴᱴᱟ ᱮᱢ ᱠᱟᱛᱮ ᱪᱟᱵᱟ ᱦᱩᱭᱩᱜᱼᱟ᱾ ᱚᱱᱟ ᱥᱚᱨᱠᱟᱨ ᱥᱮᱱ ᱠᱷᱚᱱ ᱟᱫᱮᱥ ᱦᱩᱭ ᱟᱠᱟᱱᱟ᱾ ᱚᱱᱟᱛᱮ ᱟᱯᱮ ᱢᱚᱡᱽ ᱛᱮ ᱜᱨᱟᱢ ᱥᱚᱵᱷᱟ ᱠᱟᱛᱮ ᱡᱟᱦᱟᱸ ᱛᱤᱱᱟᱹᱜ ᱟᱯᱮ ᱦᱚᱲ ᱢᱮᱱᱟᱜ ᱯᱮᱭᱟ, ᱮᱠᱫᱚᱢ ᱤᱢᱟᱱᱫᱟᱨᱤ ᱛᱮ ᱟᱯᱮ ᱟᱯᱱᱟ ᱫᱚᱨᱠᱷᱟᱥᱛ ᱵᱮᱱᱟᱣ ᱠᱟᱛᱮ ᱱᱚᱰᱮ ᱵᱷᱚᱨᱟᱣ ᱯᱮ᱾ ᱟᱜᱽᱞᱟ ᱥᱤᱵᱤᱨ ᱡᱟᱵ ᱞᱟᱜᱟᱜᱼᱟ, ᱚᱱᱟᱨᱮ ᱥᱟᱱᱟᱢ ᱵᱚᱱ ᱯᱟᱴᱴᱟ ᱨᱮᱭᱟᱜ ᱫᱚᱨᱠᱷᱟᱥᱛ ᱪᱟᱵᱟ ᱦᱩᱭᱩᱜ ᱞᱟᱹᱠᱛᱤᱜ ᱠᱟᱱᱟ᱾ ᱚᱱᱟ ᱤᱧ ᱟᱫᱮᱥ ᱤᱧ ᱮᱢ ᱠᱟᱜ ᱠᱚᱣᱟ᱾ ᱱᱚᱣᱟ ᱡᱟ ᱠᱮᱢᱯ ᱨᱮᱯᱮ ᱥᱚᱦᱚᱨ ᱥᱮᱴᱮᱨ ᱟᱠᱟᱱ ᱜᱚ ᱵᱟᱵᱟ, ᱵᱚᱭᱦᱟ, ᱢᱟᱹᱡᱷᱤ ᱦᱟᱲᱟᱢ, ᱜᱚᱰᱮᱛ, ᱱᱟᱭᱠᱮ ᱠᱚ, ᱡᱟᱦᱟᱸ ᱱᱤᱛ ᱵᱟᱠᱚ ᱥᱮᱴᱮᱨ ᱟᱠᱟᱱ, ᱟᱨᱦᱚᱸ ᱠᱮᱢᱯ ᱠᱚ ᱞᱟᱜᱟᱜᱼᱟ, ᱚᱸᱰᱮ ᱦᱚᱸᱯᱮ ᱥᱮᱴᱮᱨ ᱫᱟᱲᱮᱭᱟᱜᱼᱟ᱾ ᱚᱸᱰᱮ ᱦᱚᱸ ᱵᱟᱯᱮ ᱥᱮᱴᱮᱨ ᱫᱟᱲᱮᱭᱟᱜ ᱠᱷᱟᱱ, ᱟᱢ ᱫᱤᱱᱟ ᱦᱚᱸ ᱵᱞᱚᱠ ᱨᱮ ᱥᱮᱱ ᱠᱟᱛᱮ ᱟᱯᱮ ᱟᱯᱱᱟᱨ ᱫᱚᱨᱠᱷᱟᱥᱛ ᱯᱮ ᱮᱢᱟ, ᱚᱱᱟ ᱫᱚᱨᱠᱷᱟᱥᱛ, ᱚᱱᱟ ᱨᱮᱭᱟᱜ ᱨᱮᱡᱤᱥᱴᱨᱤ ᱦᱩᱭᱩᱜᱼᱟ ᱟᱨ ᱚᱱᱟ ᱟᱞᱮ ᱴᱷᱮᱱ ᱥᱮᱴᱮᱨᱚᱜᱼᱟ ᱟᱨ ᱟᱯᱮᱭᱟᱜ ᱥᱚᱢᱚᱥᱭᱟ ᱞᱮ ᱡᱩᱛᱟ ᱦᱟᱸᱜ᱾ ᱱᱤᱛ ᱟᱭᱢᱟ ᱞᱮᱠᱟᱱ ᱨᱟᱡᱽᱱᱤᱛᱤᱠ ᱥᱚᱲᱭᱚᱱᱛᱨᱚᱠᱟᱨᱤ ᱠᱚ ᱫᱟᱬᱟᱱᱟ, ᱫᱤᱥᱟᱹ ᱫᱚᱦᱚᱭᱟᱯᱮ, ᱡᱟᱦᱟᱸ ᱨᱮ ᱟᱯᱮ ᱛᱤᱥ ᱦᱚᱸ ᱥᱮᱱ ᱵᱟᱯᱮ ᱫᱟᱲᱮᱭᱟᱜ ᱠᱟᱱ ᱛᱟᱦᱮᱸ, ᱚᱱᱟ ᱵᱮᱵᱚᱥᱛᱷᱟ ᱟᱯᱮᱭᱟᱜ ᱫᱩᱣᱟᱨ ᱨᱮ ᱥᱮᱱᱚᱜ ᱠᱟᱱᱟ᱾ ᱭᱳᱡᱽᱱᱟ ᱨᱮᱭᱟᱜ ᱜᱟᱹᱴᱷᱨᱤ ᱵᱮᱱᱟᱣ ᱵᱮᱱᱟᱣ ᱠᱟᱛᱮ ᱟᱯᱮ ᱟᱹᱛᱩ ᱟᱹᱛᱩ ᱠᱚ ᱫᱟᱬᱟᱱ ᱠᱟᱱᱟ ᱯᱚᱫᱟᱫᱷᱤᱠᱟᱨᱤ ᱠᱚ᱾ ᱟᱨ ᱚᱱᱟ ᱨᱮᱭᱟᱜ ᱫᱟᱲᱮ ᱯᱮ ᱧᱮᱞ ᱠᱮᱫᱟ ᱠᱤ ᱱᱤᱛ ᱟᱵᱚᱨᱮᱱ ᱦᱟᱲᱟᱢ ᱵᱩᱲᱦᱤ ᱯᱮᱱᱥᱚᱱ ᱠᱚ ᱧᱟᱢ ᱮᱫᱟ, ᱨᱟᱺᱰᱤ ᱜᱚᱜᱚ ᱦᱚᱲ ᱯᱮᱱᱥᱚᱱ ᱠᱚ ᱧᱟᱢ ᱮᱫᱟ, ᱵᱤᱠᱞᱟᱝ ᱯᱮᱱᱥᱚᱱ ᱠᱚ ᱧᱟᱢ ᱮᱫᱟ᱾ ᱯᱟᱹᱦᱤᱞ ᱵᱤᱠᱞᱟᱝ ᱦᱚᱸ ᱦᱩᱭ ᱠᱟᱛᱮ 18-20 ᱵᱚᱪᱷᱚᱨ ᱠᱚ ᱦᱩᱭᱩᱜ ᱠᱟᱱ ᱛᱟᱦᱮᱸ ᱜᱤᱫᱟᱹᱨ ᱠᱚ, ᱛᱚᱵᱮ ᱯᱮᱱᱥᱚᱱ ᱠᱚ ᱧᱟᱢᱮᱫ ᱛᱟᱦᱮᱸ᱾ ᱱᱤᱛ 5 ᱵᱚᱪᱷᱚᱨ ᱠᱷᱚᱱ ᱟᱵᱚᱨᱮᱱ ᱜᱤᱫᱟᱹᱨ ᱠᱚ ᱦᱩᱭ ᱞᱮᱱᱠᱷᱟᱱ ᱟᱜᱟᱨ ᱵᱤᱠᱞᱟᱝ ᱢᱮᱱᱟᱭᱟ ᱛᱚ ᱯᱮᱱᱥᱚᱱ ᱮ ᱧᱟᱢᱟ᱾ ᱚᱱᱟᱛᱮ ᱚᱠᱚᱭ ᱦᱚᱸ ᱵᱤᱱᱟ ᱯᱮᱱᱥᱚᱱ ᱛᱮ ᱟᱞᱚ ᱠᱚ ᱛᱟᱦᱮᱱ ᱢᱟ, ᱚᱱᱟ ᱠᱮᱢᱯ ᱠᱚᱨᱮ ᱱᱚᱣᱟ ᱫᱚᱨᱠᱷᱟᱥᱛ ᱮᱢ ᱯᱮ᱾ ᱟᱨ ᱱᱚᱰᱮ ᱨᱮᱱ ᱡᱟ ᱜᱚᱜᱚ ᱦᱚᱲ ᱠᱚ, ᱵᱟᱵᱟ ᱦᱚᱲ ᱠᱚᱠᱚ ᱵᱟᱹᱜᱤ ᱵᱟᱲᱟ ᱟᱠᱟᱫ ᱠᱚᱣᱟ, ᱩᱱᱠᱩ ᱦᱚᱸ ᱯᱮᱱᱥᱚᱱ ᱞᱮ ᱮᱢᱟ ᱠᱚᱣᱟ, ᱱᱚᱣᱟ ᱦᱚᱸ ᱠᱟᱹᱱᱩᱱ ᱢᱮᱱᱟᱜᱼᱟ᱾ ᱟᱨ ᱱᱤᱛ ᱱᱚᱣᱟ ᱜᱮ ᱢᱩᱪᱟᱹᱫ ᱮᱫᱟᱹᱧ ᱠᱟᱛᱷᱟ᱾ ᱟᱨᱦᱚᱸ ᱟᱭᱢᱟ ᱯᱚᱨᱤᱥᱚᱢᱯᱚᱛᱛᱤ ᱠᱚ ᱦᱟᱹᱴᱤᱧ ᱨᱮᱭᱟᱜ ᱢᱮᱱᱟᱜᱼᱟ, ᱩᱫᱽᱜᱷᱟᱴᱚᱱ ᱥᱤᱞᱟᱱᱭᱟᱥ ᱦᱚᱸ ᱟᱭᱢᱟ ᱠᱚ ᱫᱚᱦᱚ ᱟᱠᱟᱫᱼᱟ, ᱟᱭᱢᱟ ᱦᱟᱸᱰᱮ ᱱᱚᱰᱮ ᱨᱳᱰ ᱥᱚᱲᱚᱠ ᱠᱚ ᱵᱮᱱᱟᱜ ᱠᱟᱱᱟ᱾ ᱱᱚᱣᱟ ᱵᱷᱚᱜᱽᱱᱟᱰᱤ ᱨᱮᱭᱟᱜ ᱵᱟᱨᱭᱟ ᱨᱳᱰ ᱱᱚᱣᱟ ᱟᱲᱮ ᱛᱮ ᱦᱟᱱᱟ ᱟᱲᱮ ᱛᱮ ᱦᱤᱡᱩᱜ ᱠᱟᱱ ᱛᱟᱦᱮᱸᱫ, ᱟᱹᱰᱤ ᱟᱹᱰᱤ ᱚᱱᱟ ᱥᱚᱦᱤᱫ ᱫᱤᱵᱚᱥ ᱟᱨ ᱡᱚᱭᱚᱱᱛᱤ ᱫᱤᱵᱚᱥ ᱠᱚᱨᱮ ᱛᱤᱱᱟᱹᱜ ᱡᱟᱢ ᱨᱮᱵᱚᱱ ᱛᱤᱸᱜᱩᱱ ᱠᱟᱱ ᱛᱟᱦᱮᱸᱫ, ᱟᱯᱮ ᱯᱮ ᱵᱟᱲᱟᱭᱮᱫ ᱜᱮᱭᱟ᱾ ᱚᱱᱟ ᱠᱚ ᱚᱥᱟᱨ ᱞᱟᱹᱜᱤᱫ ᱟᱨ ᱦᱤᱡᱩᱜᱼᱟ ᱵᱚᱪᱷᱚᱨ ᱨᱮ ᱡᱟᱵ ᱱᱚᱣᱟ ᱥᱚᱦᱤᱫ ᱫᱤᱵᱚᱥ ᱟᱨ ᱡᱚᱭᱚᱱᱛᱤ ᱫᱤᱵᱚᱥ ᱨᱮᱵᱚᱱ ᱧᱟᱯᱟᱢᱟ, ᱛᱚ ᱱᱚᱝᱠᱟᱱ ᱦᱟᱥᱟ ᱤᱭᱟᱹ ᱠᱚᱨᱮ ᱩᱞᱴᱟ ᱯᱩᱞᱴᱟᱣ ᱨᱮᱭᱟᱜ ᱫᱚᱨᱠᱟᱨ ᱫᱚ ᱵᱟᱝ ᱦᱩᱭᱩᱜ ᱛᱟᱵᱚᱱᱟ᱾ ᱟᱹᱰᱤ ᱢᱚᱡᱽ ᱛᱮ ᱚᱱᱟ ᱥᱚᱲᱚᱠ ᱦᱟᱸᱜ ᱚᱥᱟᱨᱚᱜ ᱛᱟᱵᱚᱱᱟ, ᱚᱱᱟ ᱦᱟᱸᱜ ᱥᱚᱲᱚᱠ ᱦᱚᱸ ᱮᱦᱚᱵᱚᱜ ᱠᱟᱱᱟ ᱠᱟᱹᱢᱤ᱾ ᱱᱤᱭᱟᱹ ᱜᱮ ᱢᱮᱱ ᱠᱟᱛᱮ ᱠᱟᱛᱷᱟ ᱟᱨᱦᱚᱸ ᱢᱤᱫ ᱫᱷᱟᱣ ᱤᱧ ᱢᱩᱪᱟᱹᱫ ᱮᱫᱟ᱾ ᱟᱨ ᱡᱟᱦᱟᱸ ᱛᱤᱱᱟᱹᱜ ᱯᱮ ᱥᱚᱦᱚᱨ ᱥᱮᱴᱮᱨ ᱠᱟᱱ, ᱟᱨᱦᱚᱸ ᱢᱤᱫ ᱫᱷᱟᱣ ᱟᱹᱞᱤᱧ ᱥᱮᱱ ᱠᱷᱚᱱ ᱟᱹᱰᱤ ᱟᱹᱰᱤ ᱥᱟᱨᱦᱟᱣ ᱟᱨ ᱜᱩᱱ ᱢᱟᱱᱟᱣ ᱡᱚᱦᱟᱨ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾